Happy New Year. ᱛᱚ ᱦᱮᱞᱳ ᱡᱚᱛᱚ ᱠᱚ ᱢᱟ ᱱᱟᱣᱟ ᱵᱚᱪᱷᱚᱨ ᱨᱮᱭᱟᱜ ᱜᱮ ᱡᱚᱦᱟᱨ᱾ ᱟᱥᱟᱭᱮᱫ ᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱥᱮᱛᱟᱜ ᱠᱷᱚᱱ ᱵᱞᱚᱜ ᱞᱮ ᱮᱦᱚᱵ ᱠᱟᱫᱟ᱾ ᱱᱟᱣᱟ ᱵᱚᱪᱷᱚᱨ ᱠᱟᱱᱟ ᱥᱮ, ᱟᱨ ᱛᱮᱦᱮᱧ ᱢᱟ ᱟᱞᱮ ᱚᱲᱟᱜ ᱨᱮ ᱩᱱᱤ ᱵᱤᱠᱤ ᱠᱩᱲᱤᱭᱟᱜ ᱵᱟᱨᱛᱷᱰᱮ ᱦᱚᱸ ᱠᱟᱱᱟ᱾ ᱛᱚ ᱱᱤᱛᱚᱜ ᱫᱚ ᱥᱮᱛᱟᱜ ᱵᱮᱞᱟ ᱜᱮ ᱠᱟᱹᱢᱤ ᱵᱟᱲᱟᱭ ᱦᱩᱭᱩᱜ ᱠᱟᱱᱟ᱾ ᱠᱮᱠ ᱦᱚᱸ ᱵᱟᱞᱮ ᱦᱟᱛᱟᱣ ᱟᱹᱜᱩ ᱠᱟᱜᱼᱟ, ᱦᱟᱛᱟᱣ ᱟᱹᱜᱩᱭᱟᱞᱮ ᱦᱟᱸᱜ᱾ ᱤᱱᱟᱹ ᱜᱮ ᱱᱤᱭᱩ ᱤᱭᱟᱨ ᱣᱟᱞᱟ ᱠᱮᱠ ᱦᱚᱸ ᱦᱩᱭᱩᱜ ᱛᱟᱞᱮᱭᱟ ᱟᱨ ᱤᱭᱟᱹ ᱣᱟᱞᱟ ᱦᱚᱸ, ᱵᱟᱨᱛᱷᱰᱮ ᱣᱟᱞᱟ ᱦᱚᱸ᱾ ᱚᱱᱛᱮ ᱵᱟᱹᱵᱩ ᱟᱡ ᱯᱟᱯᱟᱭ ᱫᱟᱹᱛᱟᱹᱱᱤ ᱠᱟᱱᱟ, ᱢᱮᱛᱟᱣ ᱠᱟᱱᱟ᱾ Happy New Year, all of you. ᱵᱟᱹᱵᱩ ᱟᱡ ᱯᱟᱯᱟ ᱥᱮᱛᱟᱜ ᱠᱷᱚᱱ ᱯᱷᱳᱱ ᱨᱮ ᱵᱤᱡᱤ ᱠᱟᱱ ᱛᱟᱞᱮᱭᱟ, ᱦᱚᱲ ᱜᱮ ᱢᱤᱥᱮᱫ ᱠᱚᱣᱟ᱾ ᱟᱞᱮ ᱱᱩᱭ ᱥᱮᱛᱟᱜ ᱠᱷᱚᱱ᱾ ᱣᱟᱣ, ᱵᱮᱴᱟ᱾ ᱛᱚ ᱞᱟᱹᱴᱩᱣᱟᱜ ᱤᱧ ᱦᱟᱛᱟᱣ ᱟᱢ ᱠᱷᱟᱱ ᱵᱟᱛᱨᱟᱣ ᱠᱚᱜᱼᱟ᱾ ᱛᱚ ᱱᱚᱛᱮ ᱨᱮᱠᱤᱱ ᱠᱟᱹᱢᱤᱭᱮᱫ ᱠᱟᱱ ᱛᱟᱞᱮᱭᱟ᱾ ᱟᱵᱮᱱ ᱦᱚᱸ ᱦᱮᱯᱤ ᱱᱤᱭᱩ ᱤᱭᱟᱨ ᱨᱚᱲ ᱜᱚᱫ ᱵᱮᱱ ᱱᱚᱛᱮ ᱢᱟ ᱡᱚᱛᱚ᱾ ᱱᱩᱭ ᱵᱤᱴᱤᱭᱟᱜ ᱜᱮ ᱦᱮᱯᱤ ᱱᱤᱭᱩ ᱤᱭᱟᱨ ᱵᱟᱨᱛᱷᱰᱮ ᱠᱟᱱ ᱛᱟᱭᱟ, ᱢᱚᱦᱮᱥᱣᱟᱨᱤᱭᱟᱜ᱾ ᱡᱚᱛᱚ ᱠᱚᱜᱮ᱾ ᱦᱮᱸ᱾ ᱱᱟᱥᱛᱟ ᱞᱮ ᱵᱮᱱᱟᱣ ᱞᱟᱹᱜᱤᱫ ᱛᱮᱦᱮᱧ ᱫᱚ᱾ ᱛᱚ ᱰᱷᱩᱠᱤ ᱵᱮᱱᱟᱣ ᱨᱮᱭᱟᱜ ᱮᱠᱥᱯᱮᱨᱤᱢᱮᱱᱴ ᱦᱩᱭᱩᱜ ᱞᱟᱹᱜᱤᱫ᱾ ᱱᱚᱣᱟ ᱫᱚ ᱪᱟᱣᱞᱮ ᱦᱚᱞᱚᱝ ᱞᱚᱦᱚᱫ ᱞᱮᱫᱟᱹᱧ ᱪᱟᱣᱞᱮ, ᱚᱱᱟᱜᱤᱧ ᱨᱤᱫ ᱴᱷᱤᱠ ᱠᱟᱜᱼᱟ᱾ ᱟᱨ ᱱᱚᱜᱼᱚᱭ ᱫᱟᱜ ᱦᱚᱸᱧ ᱪᱚᱸᱫᱟ ᱴᱷᱤᱠ ᱠᱟᱫᱟ᱾ ᱛᱚ ᱰᱷᱩᱠᱤ ᱞᱮ ᱵᱮᱱᱟᱣ ᱞᱟᱹᱜᱤᱫ᱾ ᱦᱚᱸᱜᱼᱚᱭ ᱚᱱᱟ ᱪᱷᱟᱹᱠᱱᱤ ᱨᱮ ᱚᱠᱟ ᱞᱮᱠᱟ ᱠᱚ ᱵᱮᱱᱟᱣᱟ, ᱤᱧ ᱦᱚᱸ ᱵᱟᱹᱧ ᱵᱮᱱᱟᱣ ᱞᱮᱜᱟᱣ ᱠᱟᱫᱟ᱾ ᱛᱚ ᱱᱚᱣᱟ ᱜᱮ ᱵᱮᱱᱟᱣ ᱞᱮᱜᱟᱭ ᱦᱩᱭᱩᱜᱼᱟ ᱱᱤᱛᱚᱜ᱾ ᱛᱮᱦᱮᱧ ᱫᱚ ᱴᱨᱟᱭ ᱦᱩᱭᱩᱜ ᱠᱟᱱᱟ᱾ ᱱᱚᱣᱟ ᱜᱮᱸᱫᱽᱨᱮᱡ ᱛᱮᱧ ᱱᱚᱝᱠᱟᱭᱟ ᱥᱮ᱾ ᱟᱫᱚ ᱱᱚᱣᱟ ᱱᱚᱝᱠᱟᱧ ᱫᱚᱦᱚᱭᱟ᱾ ᱜᱮᱸᱫᱽᱨᱮᱡ ᱥᱟᱶ ᱜᱮ ᱛᱟᱦᱮᱱᱟ? ᱜᱮᱸᱫᱽᱨᱮᱡ ᱥᱟᱶ ᱜᱮ ᱛᱟᱦᱮᱱᱟ, ᱵᱟᱹᱴᱤ ᱛᱮᱧ ᱚᱪᱚᱜᱟ᱾ ᱞᱚᱞᱚ ᱜᱮ ᱠᱷᱟᱡᱟᱭ ᱠᱟᱱᱟ᱾ ᱵᱟᱹᱵᱩᱣᱟᱜ ᱛᱟᱞᱣᱟᱨ ᱧᱮᱞ ᱛᱟᱭ ᱯᱮ, ᱦᱚᱞᱟᱭ ᱦᱟᱛᱟᱣ ᱠᱟᱜ ᱚᱱᱟ᱾ ᱚᱠᱟᱨᱮ ᱵᱷᱚᱨᱟᱣ ᱠᱟᱫᱟ ᱩᱱᱤ ᱧᱮᱞ ᱢᱮ᱾ ᱢᱮᱱ, ᱢᱮᱱ, ᱟᱞᱚ, ᱟᱞᱚ, ᱟᱞᱮ ᱫᱚ ᱵᱟᱝ, ᱟᱞᱮ ᱫᱚ ᱵᱟᱝ᱾ ᱵᱟᱝ ᱵᱟᱹᱵᱩ᱾ ᱟᱨ ᱡᱮ ᱰᱷᱩᱠᱤᱧ ᱵᱮᱱᱟᱣᱮᱫ ᱛᱟᱦᱮᱸᱫ ᱵᱟᱝ, ᱚᱱᱟ ᱫᱚ ᱵᱟᱝ ᱥᱟᱠᱥᱮᱥ ᱞᱮᱱ ᱛᱤᱧᱟᱹ᱾ ᱚᱱᱟ ᱦᱚᱞᱚᱝ ᱡᱟᱹᱥᱛᱤ ᱢᱮᱦᱮ ᱧᱚᱜ ᱤᱧ ᱨᱤᱫ ᱠᱮᱫᱟ, ᱛᱚ ᱚᱱᱟ ᱫᱚ ᱵᱟᱝ ᱤᱥᱤᱱᱚᱜ ᱠᱟᱱᱟ᱾ ᱟᱫᱚ ᱚᱱᱟᱛᱮ ᱚᱱᱟ ᱤᱭᱟᱹ ᱣᱟᱞᱟ ᱦᱚᱞᱚᱝ ᱨᱮᱭᱟᱜ, ᱚᱱᱟ ᱢᱤᱞ ᱦᱚᱞᱚᱝ ᱨᱮᱭᱟᱜ ᱛᱮ ᱰᱷᱩᱠᱤ ᱵᱮᱱᱟᱣ ᱦᱩᱭᱱᱟ᱾ ᱛᱚ ᱚᱱᱟ ᱦᱚᱸ ᱩᱱᱟᱹᱜ ᱢᱚᱡᱽ ᱫᱚ ᱵᱟᱝ ᱵᱮᱱᱟᱣ ᱞᱮᱱ ᱛᱤᱧᱟᱹ, ᱮᱱᱦᱚᱸ ᱵᱚᱞᱮ ᱛᱷᱚᱲᱟ ᱵᱚᱦᱚᱛ᱾ ᱟᱨ ᱱᱚᱣᱟᱴᱟᱜ ᱦᱚᱞᱚᱝ ᱚᱱᱠᱟ ᱪᱟᱣᱞᱮ ᱦᱚᱞᱚᱝ ᱤᱧ ᱨᱤᱫ ᱞᱮᱫᱼᱟ, ᱱᱚᱣᱟ ᱫᱚ ᱱᱚᱜᱼᱚᱭ ᱵᱟᱝ ᱵᱮᱱᱟᱣ ᱞᱮᱱ ᱛᱤᱧᱟᱹ ᱛᱷᱚᱲᱟ ᱜᱟᱱ ᱦᱚᱸ᱾ ᱛᱚ ᱱᱚᱣᱟ ᱫᱚ ᱦᱟᱸᱜ ᱞᱮ ᱥᱩᱱᱩᱢ ᱯᱤᱴᱷᱟᱹᱭᱟ᱾ ᱠᱷᱟᱸᱪᱟ ᱠᱷᱤᱪᱩᱧ ᱵᱮᱱᱟᱣ ᱠᱮᱫᱟ᱾ ᱵᱟᱹᱵᱩ ᱟᱭ ᱯᱟᱯᱟ ᱤᱱᱠᱟ ᱛᱮᱜᱮᱧ ᱡᱚᱢ ᱦᱚᱪᱚᱭᱮᱭᱟ᱾ ᱪᱮᱠᱟ ᱵᱟᱝ ᱠᱮᱴᱮᱡ ᱞᱮᱱ ᱛᱤᱧᱟᱹ ᱵᱩᱡᱷᱟᱹᱣ ᱵᱟᱝ᱾ ᱤᱱᱠᱟ ᱜᱮ᱾ First attempt. ᱛᱚ ᱡᱟᱦᱟᱸ ᱞᱮᱠᱟᱛᱮ ᱟᱫᱚ ᱱᱟᱣᱟ ᱵᱚᱪᱷᱚᱨ ᱨᱮᱜᱮ ᱵᱟᱝᱠᱷᱟᱱ ᱵᱟᱹᱧ ᱥᱟᱠᱥᱮᱥ ᱞᱮᱱᱟ ᱢᱟ ᱰᱷᱩᱠᱤ ᱵᱮᱱᱟᱣ ᱨᱮ᱾ ᱡᱚᱠᱷᱚᱱ ᱮᱦᱚᱵ ᱞᱮ ᱦᱤᱡᱩᱜ ᱱᱤᱭᱟᱹ ᱵᱚᱪᱷᱚᱨ ᱨᱮ ᱡᱚᱠᱷᱚᱱ ᱢᱚᱡᱽ ᱜᱮ ᱛᱟᱦᱮᱱ ᱛᱤᱧ᱾ ᱟᱫᱚ ᱚᱱᱟᱛᱮ ᱱᱤᱛᱚᱜ ᱰᱷᱩᱠᱤ ᱢᱚᱡᱽ ᱵᱟᱝ ᱵᱮᱱᱟᱣ ᱞᱮᱱ ᱛᱟᱞᱮᱭᱟ ᱥᱮ, ᱚᱱᱟᱛᱮ ᱟᱫᱚ ᱦᱟᱱᱮ ᱱᱤᱛᱚᱜ ᱫᱚᱞᱮ ᱡᱚᱢᱟ ᱤᱭᱟᱹ, ᱪᱮᱫ ᱠᱚ ᱢᱮᱛᱟᱜᱼᱟ, ᱢᱩᱲᱤ ᱜᱷᱩᱜᱽᱱᱤ᱾ ᱪᱚᱞᱚ ᱢᱟ ᱩᱰᱩᱠ ᱵᱮᱱ᱾ ᱱᱚᱣᱟ ᱫᱚ ᱞᱚᱞᱚ ᱞᱮᱱ᱾ ᱱᱤᱛᱚᱜ ᱫᱚᱞᱮ ᱤᱥᱤᱱᱮᱫ ᱠᱟᱱᱟ ᱱᱚᱜᱼᱚᱭ ᱛᱤᱠᱤᱱ ᱵᱟᱠᱷᱨᱟ᱾ ᱚᱱᱛᱮ ᱛᱟᱞᱮ ᱡᱤᱞ ᱟᱨ ᱢᱚᱥᱤ ᱪᱟᱞᱟᱜ ᱛᱟᱞᱮ ᱦᱟᱸᱜ ᱥᱮ ᱛᱤᱦᱤᱧ ᱫᱚ, ᱟᱫᱚ ᱚᱱᱟ ᱛᱮᱞᱮ ᱤᱥᱤᱱ ᱜᱚᱫ ᱮᱫᱟ᱾ ᱟᱨ ᱵᱟᱹᱵᱩ ᱫᱚ ᱩᱥᱟᱹᱫ ᱛᱮᱭ ᱫᱟᱹᱲᱮᱫ ᱠᱟᱱᱟ, ᱟᱫᱚ ᱠᱟᱧᱪᱟᱭ ᱜᱟᱛᱮᱜ ᱞᱟᱹᱜᱤᱫ᱾ ᱠᱟᱧᱪᱟ ᱟᱭᱢᱟ ᱫᱤᱱ ᱵᱟᱫᱮ ᱧᱟᱢ ᱠᱟᱜ ᱠᱚᱣᱟ, ᱟᱭᱢᱟ ᱰᱷᱮᱨ ᱜᱩᱞᱤ, ᱛᱚ ᱚᱱᱟᱛᱮ ᱜᱟᱛᱮᱜ ᱥᱟᱱᱟᱭᱮᱫᱮᱭᱟ᱾ ᱚᱱᱟᱛᱮ ᱱᱤᱛᱚᱜ ᱫᱚ ᱡᱤᱞ ᱜᱮᱞᱮ ᱵᱮᱱᱟᱣᱟ᱾ ᱦᱟᱱᱮ ᱚᱱᱟ ᱥᱩᱱᱩᱢ ᱯᱤᱴᱷᱟᱹᱭ ᱢᱮᱱᱛᱮ ᱥᱩᱱᱩᱢ ᱦᱚᱸᱞᱮ ᱟᱹᱜᱩ ᱴᱷᱤᱠ ᱠᱟᱜᱼᱟ, ᱛᱚ ᱚᱱᱟ ᱫᱚ ᱱᱤᱛᱚᱜ ᱫᱚᱞᱮ ᱛᱟᱭᱱᱚᱢ ᱠᱟᱜᱼᱟ, ᱱᱚᱣᱟ ᱜᱮᱞᱮ ᱤᱥᱤᱱ ᱞᱮ᱾ ᱵᱟᱹᱵᱩ ᱟᱡ ᱯᱟᱯᱟ ᱢᱟ ᱱᱚᱛᱮ ᱨᱮ ᱯᱟᱴᱟᱠᱟᱭ ᱩᱲᱟᱹᱣᱮᱫ ᱛᱟᱞᱮᱭᱟ᱾ ᱦᱮᱸ᱾ बाबू, इधर मेरे पापा फटाका फुटा रहा है। ᱢᱳᱢᱵᱟᱛᱤ ᱡᱩᱞ ᱠᱟᱛᱮ᱾ ᱢᱟ᱾ ᱦᱮᱸ, ᱴᱷᱤᱠ ᱜᱮᱭᱟ᱾ ᱟᱨ ᱚᱱᱟ ᱦᱤᱥᱟᱹᱵ ᱛᱮ ᱤᱭᱟᱹ ᱞᱟᱹᱭ ᱢᱮ ᱦᱟᱸᱜ᱾ ᱴᱷᱤᱠ ᱜᱮᱭᱟ, ᱵᱚᱱ ᱵᱮᱱᱟᱣᱟ᱾ ᱵᱟᱹᱵᱩᱭ ᱩᱥᱟᱹᱫ ᱟᱠᱟᱱ ᱛᱟᱦᱮᱱᱟ ᱯᱟᱴᱟᱠᱟ ᱴᱷᱩ ᱟᱸᱡᱚᱢ ᱛᱮ, ᱟᱨᱦᱚᱸᱭ ᱦᱮᱡ ᱮᱱᱟ ᱱᱮ᱾ ᱟᱨᱦᱚᱸᱭ ᱴᱷᱩᱭᱮᱫ ᱠᱟᱱᱟ᱾ ᱥᱟᱱᱟᱢ ᱚᱲᱟᱜ ᱵᱮᱱ ᱫᱟᱞᱠᱟᱣ ᱪᱟᱵᱟ ᱦᱚᱪᱚᱭ ᱛᱟᱵᱚᱱᱟ ᱟᱵᱮᱱ ᱫᱚ᱾ ᱦᱮᱸ, ᱰᱷᱩᱝ ᱰᱷᱩᱝ ᱠᱤᱱ ᱴᱷᱩᱭᱮᱫ ᱠᱟᱱᱟ᱾ ᱳᱦᱳ, ᱛᱤᱱᱟᱹᱜ ᱞᱩᱠ ᱥᱟᱭ ᱦᱚᱸᱜᱼᱚᱭ ᱱᱚᱛᱮ ᱦᱤᱡᱩᱜ ᱠᱟᱱᱟ, ᱦᱳᱭ᱾ ᱦᱳᱭ, ᱠᱩᱥᱤ ᱠᱟᱱᱟ ᱱᱩᱭ ᱢᱟ᱾ ᱩᱱᱤ ᱢᱟ ᱚᱸᱰᱮ ᱵᱚᱛᱚᱨ ᱛᱟᱠᱟᱣ᱾ ᱠᱷᱟᱡ ᱫᱚ᱾ ᱵᱟᱵᱟ ᱢᱟ ᱯᱩᱨᱟᱹ ᱮᱱᱮᱡ ᱠᱟᱱ ᱛᱟᱞᱮ᱾ ᱫᱟᱠᱟ ᱢᱟ ᱤᱥᱤᱱ ᱡᱚᱢᱟᱢ᱾ ᱟᱪᱪᱷᱟ, ᱪᱟᱴᱱᱤ ᱵᱮᱱᱟᱣ ᱛᱟᱵᱚᱱ ᱢᱮ᱾ ᱚ, ᱱᱤᱛᱚᱜ ᱫᱚ ᱯᱤᱴᱷᱟᱹ ᱦᱩᱭᱩᱜ ᱠᱟᱱᱟ, ᱥᱩᱱᱩᱢ ᱯᱤᱴᱷᱟᱹ᱾ ᱚᱱᱟ ᱚᱠᱟ ᱰᱷᱩᱠᱤ ᱵᱟᱝ ᱵᱮᱱᱟᱣ ᱞᱮᱱ ᱛᱟᱞᱮ ᱢᱚᱡᱽ, ᱚᱱᱟ ᱨᱮᱭᱟᱜ᱾ ᱟᱹᱰᱤ ᱠᱟᱡᱟᱠ ᱥᱩᱱᱩᱢ ᱞᱚᱞᱚ ᱧᱚᱜ ᱠᱟᱱᱟ᱾ ᱠᱟᱹᱴᱤᱡ ᱢᱟᱨᱟᱝ ᱱᱚᱣᱟ ᱫᱚᱧ ᱩᱰᱩᱠ ᱞᱟᱦᱟ ᱠᱮᱫᱟ, ᱴᱨᱟᱭ ᱠᱤᱫᱟᱹᱧ ᱦᱩᱭᱩᱜ ᱠᱟᱱ ᱛᱤᱧᱟᱹ ᱥᱮ ᱵᱟᱝ ᱱᱟ᱾ ᱛᱤᱦᱤᱧ ᱫᱚ ᱡᱚᱛᱚ ᱜᱮ ᱜᱟᱲᱵᱟᱲᱟ ᱪᱟᱵᱟᱜ ᱠᱟᱱ ᱛᱤᱧᱟᱹ᱾ ᱱᱤᱛᱚᱜ ᱫᱚ ᱦᱩᱭᱩᱜ ᱠᱟᱱᱟ ᱛᱤᱠᱤᱱ ᱚᱠᱛᱮ, ᱟᱨ ᱟᱨᱦᱚᱸ ᱯᱮᱲᱟ ᱦᱚᱲ ᱠᱚ ᱦᱮᱡ ᱠᱟᱱᱟ᱾ ᱳᱭ ᱨᱩᱦᱤ ᱵᱤᱴᱤ ᱦᱮᱡ ᱠᱟᱱᱟ᱾ ᱟᱨ ᱟᱢ ᱫᱚ ᱪᱤᱞᱤ ᱵᱤᱴᱤ? ᱧᱩᱛᱩᱢ ᱞᱟᱹᱭ ᱛᱟᱢ᱾ ᱥᱟᱵᱤᱱᱟ᱾ ᱥᱟᱵᱤᱱᱟ ᱠᱟᱱᱟᱭ ᱱᱩᱭᱴᱟᱜ ᱫᱚ᱾ ᱟᱨ ᱢᱚᱥᱤ ᱫᱚᱭ ᱪᱟᱞᱟᱣᱮᱱ ᱛᱟᱞᱮᱭᱟ᱾ ᱠᱚᱭᱚᱜ ᱜᱚᱫ ᱠᱟᱫᱮᱭᱟᱞᱮ ᱩᱱᱤ ᱫᱚ᱾ ᱟᱫᱚ ᱵᱟᱲᱟ ᱟᱨᱦᱚᱸ ᱱᱤᱛᱚᱜ ᱫᱚ ᱟᱨᱦᱚᱸ ᱯᱤᱠᱱᱤᱠ ᱨᱮᱭᱟᱜ ᱢᱟᱦᱚᱞ ᱮ ᱵᱮᱱᱟᱣ ᱟᱠᱟᱫ ᱛᱟᱞᱮᱭᱟ ᱵᱟᱹᱵᱩ ᱟᱡ ᱯᱟᱯᱟ᱾ ᱯᱩᱨᱟᱹ ᱛᱤᱦᱤᱧ ᱫᱚ ᱯᱷᱚᱨᱢ ᱨᱮ ᱦᱮᱱᱟᱭᱟ, ᱮᱱᱮᱡ ᱵᱟᱲᱟᱭ ᱠᱟᱱ ᱛᱟᱞᱮᱭᱟᱭ᱾ ᱛᱮᱞ ᱠᱚ ᱞᱟᱜᱟᱣ ᱠᱟᱱᱟ ᱟᱨᱦᱚᱸ᱾ ᱱᱩᱠᱤᱱ ᱟᱵᱮᱱ ᱜᱮ ᱠᱷᱟᱹᱞᱤ ᱵᱮᱱ ᱠᱟᱹᱢᱤᱭᱮ ᱠᱟᱱᱟ, ᱟᱞᱮ ᱢᱟᱞᱮ ᱛᱷᱤᱨ ᱵᱟᱲᱟᱣ ᱠᱟᱱᱟ᱾ ᱛᱮ ᱨᱤᱛᱟ ᱫᱚ ᱯᱮᱸᱭᱟᱡᱽ ᱮ ᱜᱮᱫ ᱠᱟᱱ ᱛᱟᱞᱮᱭᱟ ᱟᱨ ᱱᱩᱭ ᱫᱚ ᱤᱥᱤᱱᱮ ᱠᱟᱱᱟ᱾ ᱦᱟᱭ᱾ ᱦᱟᱭ ᱫᱟᱫᱟ, ᱦᱟᱭ᱾ ᱦᱟᱭ᱾ ᱟᱨᱮ ᱵᱤᱴᱤ ᱡᱩᱨᱩᱜᱚᱜ ᱠᱟᱱᱟ, ᱟᱹᱰᱤ ᱯᱟᱠᱟᱭ ᱵᱟᱰᱟᱭ ᱠᱟᱱᱟ ᱡᱩᱨᱩᱜᱚᱜ᱾ ᱦᱮᱸ? ᱵᱤᱴᱤ? ᱱᱤᱛ ᱜᱮ ᱡᱟᱹᱯᱤᱫ ᱵᱮᱨᱮᱫ ᱠᱟᱱᱟ᱾ देखो बेटा, तुम्ही को देख रहा है बेटी। हाँ? देख रही है। मम्मी को गोदी किया था ना, इसलिए। ᱟᱨᱮ, ᱦᱚᱦᱚᱣᱟᱢ ᱠᱟᱱᱟᱭ ᱩᱱᱤ ᱵᱤᱴᱤ ᱚᱱᱠᱟ᱾ हाय कर दो, भैया को हाय कर दो तो। ᱟᱨᱮ ᱣᱟᱦ, ᱟᱹᱰᱤ ᱵᱟᱰᱟᱭ ᱠᱟᱱᱟ ᱵᱤᱴᱤ᱾ ᱟᱫᱚ ᱱᱚᱜᱼᱚᱭ ᱤᱥᱤᱱᱮᱱ ᱛᱟᱞᱮᱭᱟ ᱢᱟᱴᱚᱱ ᱟᱨ ᱟᱹᱞᱩ ᱨᱮᱭᱟᱜ ᱞᱮᱭᱟᱨᱮᱫ ᱠᱟᱱᱟᱭ᱾ ᱟᱞᱮ ᱫᱚ ᱠᱷᱟᱹᱞᱤ ᱞᱮ ᱠᱚᱭᱚᱜ ᱠᱟᱫᱟ᱾ ᱵᱮᱱᱟᱣ ᱫᱚ ᱵᱟᱞᱮ ᱵᱟᱰᱟᱭᱟ᱾ ᱱᱩᱭ ᱜᱮ ᱵᱮᱱᱟᱣᱮᱫ ᱠᱟᱱ ᱛᱟᱞᱮᱭᱟ᱾ ᱟᱨ ᱚᱱᱟᱨᱮ ᱛᱚᱣᱟᱢ ᱞᱟᱜᱟᱣ ᱫᱟ, ᱢᱮᱱ ᱟᱠᱚ ᱵᱟᱠᱚ ᱞᱟᱜᱟᱣᱟ ᱡᱤᱞ ᱨᱮ ᱛᱚᱣᱟ᱾ ᱦᱮᱸ? ᱚᱱᱠᱟ ᱠᱚ ᱞᱟᱹᱭ᱾ ᱞᱟᱜᱟᱣ ᱜᱮᱭᱟ ᱠᱚ? ᱟᱪᱪᱷᱟ᱾ ᱚᱱᱟᱨᱮ ᱛᱚᱣᱟ ᱦᱚᱸ ᱪᱟᱞᱟᱣ ᱠᱟᱱᱟ᱾ ᱢᱮᱱ ᱯᱷᱞᱮᱵᱟᱨ ᱢᱟ ᱦᱤᱡᱩᱜ᱾ ᱚᱱᱟ ᱛᱮᱜᱮ ᱦᱤᱡᱩᱜᱼᱟ? ᱚ ᱦᱚᱸ, ᱟᱨ ᱤᱧ ᱫᱚ ᱱᱤᱛ ᱦᱟᱹᱵᱤᱡ ᱚᱱᱠᱟᱧ ᱟᱹᱭᱠᱟᱹᱣ ᱛᱟᱦᱮᱸ ᱡᱮ ᱡᱤᱞ ᱨᱮ ᱛᱚᱣᱟ ᱵᱟᱠᱚ ᱢᱮᱥᱟᱣᱟ᱾ ᱟᱨ ᱱᱚᱛᱮ ᱨᱮ ᱡᱩᱨᱩᱜ ᱦᱚᱸ ᱪᱟᱞᱟᱜ ᱠᱟᱱᱟ, ᱱᱚᱜᱼᱚᱭ ᱦᱚᱭᱮᱫ ᱠᱟᱱᱟ, ᱨᱟᱵᱟᱝ ᱠᱟᱱᱟ᱾ ᱚᱱᱟ ᱠᱚᱦᱚᱸ ᱞᱟᱛᱟᱨ ᱨᱮᱜᱮ? ᱛᱷᱚᱲᱟ ᱞᱟᱛᱟᱨ ᱨᱮ, ᱛᱷᱚᱲᱟ ᱦᱟᱸᱜ ᱪᱮᱛᱟᱱ ᱨᱮ᱾ ᱦᱟᱱᱮ ᱦᱟᱱᱛᱮ ᱨᱮ ᱫᱟᱠᱟ ᱤᱥᱤᱱᱚᱜ ᱠᱟᱱ ᱛᱟᱞᱮᱭᱟ ᱦᱟᱱᱮ᱾ ᱱᱚᱣᱟ ᱨᱮ ᱪᱟᱞᱟᱣᱱᱟ ᱢᱚᱴᱚᱱ, ᱫᱩᱫᱷ, ᱟᱞᱩ ᱟᱨ ᱜᱚᱨᱚᱢ ᱢᱚᱥᱟᱞᱟ, ᱠᱟᱡᱩ ᱠᱤᱥᱢᱤᱥ ᱟᱨ ᱯᱮᱸᱭᱟᱡᱽ᱾ ᱚᱱᱟ ᱫᱟᱠᱟ ᱫᱚ ᱟᱹᱬᱤᱡ ᱟᱵᱚ ᱥᱮ? ᱵᱟᱝ᱾ ᱤᱥᱤᱱ ᱤᱭᱟᱹᱜᱼᱟ? ᱵᱟᱝ, ᱵᱟᱝ᱾ ᱟᱹᱬᱤᱡ ᱢᱟ ᱦᱩᱭᱩᱜ ᱜᱮᱭᱟ᱾ ᱟᱹᱬᱤᱡ ᱦᱩᱭᱩᱜ ᱜᱮᱭᱟ? ᱦᱮᱸ, ᱤᱭᱟᱹ ᱧᱚᱜ ᱜᱮ᱾ ᱟᱪᱪᱷᱟ᱾ ᱟᱹᱬᱤᱡ ᱫᱚ ᱵᱟᱝ, ᱰᱟᱭᱨᱮᱠᱴ᱾ ᱟᱹᱰᱤ ᱥᱤᱵᱤᱞ ᱤᱧ ᱫᱤᱥᱟᱹᱭᱟ, ᱟᱢ ᱵᱮᱱᱟᱣ ᱞᱮᱫ, ᱚᱱᱮ ᱢᱩᱱᱢᱩᱱ ᱛᱟᱠᱚ ᱴᱷᱮᱱ ᱵᱚ ᱪᱟᱞᱟᱣ ᱞᱮᱱ, ᱚᱸᱰᱮ ᱵᱤᱨᱭᱟᱱᱤ ᱱᱩᱭ ᱜᱮ ᱵᱮᱱᱟᱣ ᱞᱮᱫᱟ ᱛᱚ, ᱥᱤᱵᱤᱞ ᱜᱮ᱾ ᱚᱠᱟᱨᱮ? ᱟᱨᱮ ᱤᱭᱟᱹ ᱛᱟᱠᱚ ᱴᱷᱮᱱ, ᱡᱟᱭᱟ ᱛᱟᱠᱚ ᱴᱷᱮᱱ᱾ ᱟᱪᱪᱷᱟ, ᱚᱱᱟ ᱞᱟᱦᱟ ᱫᱚ ᱱᱤᱭᱟᱹ ᱱᱤᱭᱩ ᱤᱭᱟᱨ ᱠᱤᱪᱷᱩ ᱛᱟᱦᱮᱸ ᱠᱟᱱᱟ᱾ ᱱᱤᱭᱩ ᱤᱭᱟᱨ ᱠᱷᱚᱱ ᱞᱟᱦᱟ ᱵᱚᱪᱷᱚᱨ ᱦᱮᱸ, ᱥᱮ 31᱾ ᱦᱮᱸ᱾ ᱵᱚᱞᱮ ᱯᱤᱪᱷᱞᱮ ᱵᱟᱨ ᱫᱚ ᱵᱟᱝ, ᱯᱤᱪᱷᱞᱮ ᱱᱤᱭᱩ ᱤᱭᱟᱨ ᱦᱤ ᱛᱷᱟ᱾ ᱦᱮᱸ᱾ 31 ᱫᱤᱥᱚᱢᱵᱚᱨ᱾ ᱥᱤᱵᱤᱞ ᱜᱮᱢ ᱵᱮᱱᱟᱣ ᱞᱮᱫᱟ, ᱫᱤᱥᱟᱹᱣ ᱠᱟᱹᱫᱟᱹᱧ ᱱᱤᱛ ᱦᱚᱸ᱾ ᱟᱨ ᱱᱚᱣᱟ ᱫᱚ ᱛᱤᱨᱮ ᱞᱟᱜᱟᱜᱼᱟ? ᱚᱱᱟ ᱫᱚ ᱥᱩᱱᱩᱢ ᱛᱮ ᱡᱩᱫᱟᱹ ᱠᱟᱱᱟ᱾ ᱪᱮᱛᱟᱱ ᱨᱮ᱾ ᱦᱮᱸ᱾ ᱟᱫᱚ ᱚᱱᱟ ᱫᱚ ᱤᱭᱟᱹ ᱪᱟᱣᱞᱮ ᱤᱥᱤᱱ ᱱᱟ ᱚᱱᱮ᱾ ᱞᱟᱜᱟᱣ ᱢᱮ᱾ ᱯᱩᱨᱟᱹ ᱫᱚ ᱵᱟᱝ ᱤᱥᱤᱱ ᱠᱟᱱᱟ ᱛᱚ, ᱦᱮᱸ, ᱛᱷᱚᱲᱟ᱾ ᱦᱮᱸ, 80%᱾ ᱯᱷᱤᱨ ᱚᱱᱟ ᱵᱟᱫ ᱱᱚᱣᱟ ᱨᱮ ᱰᱟᱞᱟᱜᱼᱟ ᱚᱱᱟ ᱫᱚ᱾ ᱵᱟᱯᱟ, ᱟᱢ ᱢᱟ ᱪᱮᱫ ᱦᱚᱸ ᱵᱟᱢ ᱪᱤᱠᱟᱹ ᱞᱮᱫ, ᱠᱷᱟᱹᱞᱤᱢ ᱫᱩᱲᱩᱵ ᱠᱟᱱᱟ᱾ ᱡᱚᱢ᱾ ᱡᱚᱢ᱾ ᱠᱟᱹᱢᱤ ᱟᱹᱣᱨᱤ ᱦᱤᱡᱩᱜᱼᱟ ᱱᱤᱭᱟᱹ᱾ ᱟᱨᱮ, ᱞᱟᱛᱟᱨ ᱠᱷᱚᱡ ᱡᱟᱹᱱᱤᱡ ᱠᱚ ᱧᱟᱢ ᱟᱹᱜᱩ ᱠᱟᱜᱼᱟ᱾ ना बेटी, कहाँ मिला? कहाँ मिला बेटी? कहाँ मिला? ओ, अच्छा, यहाँ लो। ओ वो हो। डुबो कर रही, हाँ। डुबो ᱫᱟᱭ᱾ हाँ, ठीक, ठीक। पेट भर गया। अरे, तो सामने। High five. High ᱯᱷᱟᱭ, ᱵᱷᱟᱭᱭᱟ ᱠᱚ ᱦᱟᱭ ᱯᱷᱟᱭ ᱫᱚ᱾ ᱟᱨᱮ ᱵᱟᱦ, ᱦᱟᱭ ᱯᱷᱟᱭ ᱠᱮᱫᱟ ᱠᱤᱱ, ᱵᱟᱝ ᱧᱮᱞ ᱞᱮᱱᱟ᱾ ᱪᱚᱞᱚ, ᱥᱴᱟᱨᱴ ᱠᱚᱨᱚ᱾ ᱱᱤᱛᱚᱜ ᱫᱚ ᱠᱮᱥᱟᱨ ᱣᱟᱞᱟ ᱫᱩᱫᱷ ᱰᱟᱞᱟᱜ ᱠᱟᱱᱟ ᱚᱱᱟᱨᱮ᱾ ᱚᱱᱟᱨᱮ ᱚᱱᱟ ᱢᱚᱴᱚᱱ ᱨᱮᱭᱟᱜ ᱥᱩᱱᱩᱢ ᱜᱮ᱾ ᱚᱱᱟ ᱜᱟᱨᱱᱤᱥᱤᱝ ᱦᱩᱭᱱᱟ, ᱟᱹᱰᱤ ᱢᱚᱡᱽ ᱧᱮᱞ ᱮᱱᱟ᱾ ᱠᱚᱨ ᱦᱩᱭᱱᱟ ᱟᱴᱟ? ᱟᱴᱟ ᱦᱚᱸ ᱦᱩᱭᱱᱟ, ᱟᱴᱟ ᱨᱮᱭᱟᱜ ᱞᱟᱴᱷᱟ᱾ ᱴᱷᱤᱠ᱾ ᱞᱟᱴᱷᱟᱭ ᱠᱮᱫᱟᱭ ᱚᱱᱟ ᱯᱩᱨᱟᱹ ᱤᱭᱟᱹᱛᱮ, ᱟᱴᱟ ᱛᱮ, ᱤᱱᱟᱹ ᱵᱟᱫ ᱰᱷᱟᱠᱠᱟᱱ ᱠᱟᱛᱮ, ᱦᱮᱸ᱾ ᱰᱷᱟᱠᱠᱟᱱ ᱠᱟᱛᱮ᱾ ᱚᱱᱟ ᱞᱟᱴᱷᱟ ᱛᱮᱫᱚ ᱵᱚᱞᱮ ᱯᱮᱠ ᱩᱛᱟᱹᱨ ᱮᱱᱟ ᱢᱚᱡᱽ ᱛᱮ, ᱵᱟᱝ? ᱟᱨ ᱩᱱᱤ ᱵᱤᱴᱤ ᱥᱮ ᱮᱱᱮᱡᱚᱜ ᱠᱟᱱᱟ ᱟᱨ ᱵᱷᱤᱰᱤᱭᱳ ᱞᱮᱠᱷᱟᱡ ᱜᱮ ᱛᱷᱤᱨᱚᱜ ᱠᱟᱱᱟ᱾ ᱛᱚ ᱛᱤᱱᱟᱹᱜ ᱢᱤᱱᱤᱴ ᱦᱩᱭᱮᱱ ᱛᱟᱵᱚᱱᱟ? 15 ᱢᱤᱱᱤᱴ ᱜᱟᱱ ᱥᱮ? ᱦᱮᱸ, 20 ᱢᱤᱱᱤᱴ᱾ ᱵᱟᱥ ᱨᱟᱠᱟᱵ ᱮᱱᱟ, ᱛᱚ ᱱᱚᱣᱟ ᱞᱮ ᱡᱷᱤᱡ ᱮᱫ ᱠᱟᱱᱟ᱾ ᱡᱷᱤᱡ ᱴᱷᱤᱠ ᱠᱟᱛᱮ ᱛᱷᱚᱲᱟ ᱫᱚ᱾ ᱣᱟᱦ, ᱟᱹᱰᱤ ᱥᱤᱵᱤᱞ ᱥᱚᱜ ᱠᱟᱱᱟ ᱥᱚ ᱦᱚᱸ᱾ ᱯᱩᱨᱟᱹ ᱵᱷᱟᱯ ᱱᱟ ᱢᱚᱡᱽ ᱜᱮ᱾ ᱦᱩᱭ ᱞᱮᱱᱟ ᱥᱮ ᱵᱟᱝ? ᱦᱩᱭᱱᱟ᱾ ᱦᱩᱭᱱᱟ? ᱛᱚ ᱦᱩᱭᱮᱱ ᱛᱟᱞᱮᱭᱟ ᱥᱤᱵᱤᱞ ᱥᱤᱵᱤᱞ᱾ ᱱᱤᱛᱚᱜ ᱫᱚ ᱡᱚᱢ ᱦᱩᱭᱩᱜᱼᱟ᱾ ᱫᱩᱲᱩᱵ ᱢᱮ ᱵᱤᱴᱤ, ᱦᱟᱱᱛᱮ ᱫᱚ᱾ ᱡᱚᱢ ᱞᱮ ᱞᱟᱜᱟᱣ ᱠᱟᱱᱟ᱾ ᱱᱩᱠᱤᱱ ᱫᱚ ᱱᱚᱛᱮ ᱨᱮ, ᱱᱩᱠᱤᱱ ᱴᱟᱜ ᱫᱚ ᱱᱚᱛᱮ ᱨᱮ, ᱟᱨ ᱤᱧᱟᱹᱜ ᱫᱚ ᱚᱱᱮ ᱚᱸᱰᱮ ᱛᱤᱧ᱾ ᱟᱵᱮᱱ ᱢᱟ ᱯᱩᱨᱟᱹ ᱵᱮᱱ ᱥᱩᱨ ᱟᱠᱟᱫ, ᱦᱟᱛᱟᱣ ᱠᱟᱛᱮ ᱫᱮᱱ ᱤᱧ ᱪᱮᱫ ᱞᱮᱠᱟ᱾ ᱵᱟᱹᱵᱩ ᱩᱱᱟᱹᱜ ᱰᱷᱮᱨ ᱵᱟᱠᱚ ᱡᱚᱢᱟ, ᱥᱟᱹᱨᱫᱤ ᱦᱩᱭ ᱢᱟ᱾ ᱵᱤᱴᱤ, ᱱᱤᱛᱚᱜ ᱫᱚ ᱡᱚᱢ ᱠᱟᱛᱮ ᱫᱟᱬᱟ ᱵᱟᱲᱟᱭ ᱞᱮ ᱪᱟᱞᱟᱜ ᱠᱟᱱᱟ᱾ ᱱᱚᱝᱠᱟ ᱛᱮ, ᱱᱚᱝᱠᱟ ᱛᱮ, ᱱᱚᱣᱟ ᱨᱮ, ᱱᱚᱣᱟ ᱨᱮ᱾ हम लोग को एक दिन सांप मिला था ना स्नेक। हाँ, स्नेक मिला था। मैं ᱱᱚᱝᱠᱟ ᱢᱚᱡᱽ ᱛᱮ ᱦᱤᱡᱩᱜ ᱯᱮ᱾ देख देख के से घूमने निकली है ना। खुश है नहीं, खुश हो रही है। हाँ, खुश हो रही है। ᱦᱟᱱᱟ ᱵᱩᱨᱩ ᱥᱮᱫ ᱞᱮ ᱪᱟᱞᱟᱜᱼᱟ, ᱫᱟᱬᱟ ᱵᱟᱲᱟ ᱟᱹᱜᱩᱭ ᱞᱮ᱾ मम्मी, सब उस दिन जैसा टॉप पे जाएंगे। नहीं, अभी रात हो गई। ᱱᱩᱭ ᱪᱤᱠᱟᱹᱭᱮᱱᱟ? ᱦᱟᱹᱱᱤ ᱛᱟᱭᱱᱚᱢ ᱱᱟ, ᱦᱤᱡᱩᱜ ᱢᱮ᱾ ᱟᱨᱮ ᱣᱟᱦ, ᱵᱟᱹᱵᱩ ᱵᱤᱴᱤ ᱥᱟᱵ ᱠᱟᱫᱮᱭᱟ ᱱᱩᱭ᱾ ᱟᱪᱪᱷᱟ, ᱢᱮ ᱦᱟᱱᱟ ᱢᱮ᱾ ᱛᱚ ᱵᱤᱴᱤ ᱜᱚᱫᱤ ᱠᱟᱱᱟ ᱤᱧ ᱴᱷᱮᱱ᱾ ᱢᱟᱥᱮ ᱵᱤᱴᱤ ᱮᱱᱮᱡ, ᱤᱭᱟᱹ ᱢᱮ᱾ ᱮᱱᱮᱡ ᱢᱮ, ᱮᱱᱮᱡ᱾ चलो, हाई फाई करो। हाई फाई करो भैया से। ᱟᱨ ᱛᱚ ᱵᱟᱭ ᱮᱢᱟ ᱵᱷᱟᱭᱟ᱾ ᱪᱚᱞᱚ, ᱥᱟᱵ ᱠᱟᱫᱟᱭ᱾ ᱵᱤᱴᱤ ᱦᱚᱸ ᱴᱷᱮᱸᱜᱟᱭ ᱥᱟᱵ ᱠᱟᱜᱼᱟ᱾ ᱟᱨ ᱱᱤᱛᱚᱜ ᱫᱚ ᱟᱨᱦᱚᱸ ᱞᱮ ᱡᱩᱨᱩᱜ ᱟᱠᱟᱱᱟ᱾ ᱠᱮᱠ ᱦᱮᱡ ᱮᱱᱟ ᱱᱤᱛᱚᱜ ᱫᱚ᱾ ᱚᱱᱮ ᱚᱱᱟ ᱛᱮᱦᱮᱧ ᱫᱚ ᱚᱱᱠᱟᱱᱟᱜ ᱰᱟᱵᱵᱟ ᱨᱮᱠᱚ ᱮᱢᱚᱜ ᱠᱟᱱᱟ ᱫᱚ᱾ ᱟᱹᱰᱤ ᱨᱟᱵᱟᱝ᱾ ᱛᱤᱦᱤᱧ ᱫᱚ ᱢᱚᱦᱮᱥᱣᱚᱨᱤ ᱵᱤᱴᱤᱭᱟᱜ ᱵᱟᱨᱛᱷᱰᱮ ᱠᱟᱱᱟ ᱥᱮ, ᱱᱤᱛ ᱩᱛᱟᱹᱨ ᱠᱮᱠ ᱞᱮ ᱜᱮᱫ ᱠᱟᱱᱟ ᱟᱫᱚ᱾ मम्मी। चलो निकालो, चलो, चलो। पाँच गो है। हाँ, ठीक। ले, तेरा दो। ᱟᱨ ᱱᱩᱠᱩ ᱠᱚ ᱨᱮᱰᱤᱭᱮᱱᱟ ᱡᱚᱛᱚ ᱦᱚᱲ ᱠᱮᱠ ᱜᱮᱫ ᱞᱟᱹᱜᱤᱫ ᱮᱱᱟᱱ ᱠᱷᱚᱡ᱾ ᱱᱚᱣᱟᱴᱟᱜ ᱫᱚ ᱢᱚᱦᱮᱥᱣᱚᱨᱤ ᱵᱤᱴᱤᱭᱟᱜ ᱵᱟᱨᱛᱷᱰᱮ ᱣᱟᱞᱟ, ᱱᱚᱣᱟᱴᱟᱜ ᱫᱚ ᱱᱤᱭᱩ ᱤᱭᱟᱨ ᱣᱟᱞᱟ᱾ ᱠᱩᱥᱤ ᱛᱷᱟᱠᱟᱣ ᱠᱟᱱ ᱠᱚ ᱱᱩᱠᱩ᱾ कैंडल होगा, कैंडल। रुको, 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 फूकेगी नहीं। ᱚᱱᱟ ᱫᱚ ᱵᱟᱝ ᱟᱨᱮᱡᱚᱜᱼᱟ, मोमबत्ती। कॉमेडी हो गया। Happy birthday to you. ᱚᱱᱟ ᱡᱩᱞ ᱯᱮ, ᱚᱱᱟ, ᱚᱱᱟ᱾ रुको रे। Happy birthday to you. Happy birthday to you. Clap, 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 clap. Happy birthday, didi. ᱦᱮᱸ, ᱱᱩᱠᱤᱱ ᱫᱚ ᱵᱟᱝ ᱠᱟᱱᱟ᱾ और दीदी को खिलाओ। जाओ, मम्मी को खिलाओ। ये वाला, ये वाला काटो। पटाखा। चलो। हो गया, हो गया, हो गया, हो गया। बम मत गिराओ। देखो, न्यू ईयर वाला चल रहा है, अभी गाना अभी। ᱟᱨ ᱱᱩᱠᱤᱱ ᱫᱚᱠᱤᱱ ᱨᱮᱰᱤ ᱠᱟᱱᱟ ᱱᱤᱭᱩ ᱤᱭᱟᱨ ᱣᱟᱞᱟ ᱠᱮᱠ ᱜᱮᱫ ᱞᱟᱹᱜᱤᱫ ᱱᱚᱜᱼᱚᱭ᱾ ᱟᱨ ᱵᱤᱴᱤ ᱮᱱᱮᱡ ᱛᱮᱜᱮ ᱠᱟᱱᱟ᱾ ᱜᱮᱫ ᱮᱱᱟ ᱱᱚᱜᱼᱚᱭ᱾ ᱟᱨ ᱟᱹᱰᱤ ᱠᱚᱢᱮᱰᱤ ᱦᱩᱭᱱᱟ ᱥᱮ? ᱠᱮᱱᱰᱮᱞ ᱡᱮᱨᱮ ᱯᱨᱚᱠᱟᱥ ᱢᱟ ᱱᱚᱣᱟᱭ ᱟᱹᱜᱩ ᱠᱮᱫ ᱛᱟᱞᱮᱭᱟ, ᱱᱚᱣᱟ ᱜᱮ ᱜᱩᱛᱩ ᱠᱮᱫᱟ᱾ ᱱᱚᱣᱟ ᱡᱮᱨᱮᱫ ᱵᱚᱫᱚᱞ ᱛᱮ ᱱᱚᱣᱟ ᱜᱮ ᱜᱩᱛᱩᱜᱚᱜ ᱠᱟᱱᱟ᱾ ᱪᱚᱞᱚ, ᱦᱟᱹᱴᱤᱧ ᱛᱟᱵᱚᱱ ᱢᱮ, ᱱᱤᱛᱚᱜ ᱫᱚ ᱠᱮᱠ ᱞᱮ ᱡᱚᱢ ᱞᱟᱹᱜᱤᱫ᱾ ᱵᱟᱹᱵᱩ ᱟᱨ ᱵᱤᱴᱤ ᱠᱤᱱ ᱫᱮᱡᱚᱜ ᱠᱟᱱᱟ ᱱᱩᱠᱤᱱ᱾ ᱛᱚ ᱦᱩᱭᱱᱟ ᱢᱮᱥᱟᱨᱤ ᱵᱤᱴᱤᱭᱟᱜ ᱵᱟᱨᱛᱷᱰᱮ ᱦᱚᱸ, ᱱᱤᱭᱩ ᱤᱭᱟᱨ ᱣᱟᱞᱟ ᱠᱮᱠ ᱦᱚᱸᱞᱮ ᱜᱮᱫ ᱠᱮᱫᱟ, ᱯᱩᱨᱟᱹ ᱠᱚᱢᱮᱰᱤ, ᱯᱩᱨᱟᱹ ᱞᱮ ᱞᱟᱸᱫᱟ ᱵᱟᱲᱟ ᱠᱮᱫᱟ᱾ ᱟᱨ ᱛᱮᱦᱮᱧᱟᱜ ᱵᱞᱚᱜ ᱫᱚ ᱛᱚ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ ᱵᱤᱴᱤ, ᱩᱱᱤ ᱱᱟ ᱤᱭᱟᱹ ᱢᱮ᱾ ᱟᱞᱚᱢ ᱡᱚᱢ ᱦᱚᱪᱚᱭᱟ᱾